ᱵᱟᱯ ᱨᱮ ᱵᱟᱯ, ᱩᱱᱟᱹᱜ ᱵᱮᱲᱟ ᱟᱠᱟᱱ ᱨᱮᱦᱚᱸ ᱠᱩᱣᱟᱹᱥᱟ ᱧᱮᱞ ᱯᱮ, ᱧᱩᱛ ᱜᱮ ᱧᱮᱞᱚᱜ ᱠᱟᱱᱟ᱾ ᱛᱚ ᱡᱟᱠ ᱜᱮ, ᱚᱲᱟᱜ ᱨᱮᱭᱟᱜ ᱠᱟᱹᱢᱤ ᱥᱟᱹᱛ ᱠᱟᱛᱮ ᱵᱨᱟᱥ ᱵᱨᱟᱥ ᱛᱮ ᱠᱷᱟᱹᱨᱟᱹᱭ ᱠᱚᱨᱮᱱᱟᱜ ᱵᱩᱥᱩᱵ ᱠᱚ, ᱥᱟᱠᱟᱢ ᱠᱚᱧ ᱡᱚᱜ ᱜᱩᱴᱭᱟᱹᱣ ᱮᱫᱟ᱾ ᱚᱱᱟ ᱠᱚᱛᱮ ᱛᱮᱦᱮᱧ ᱫᱚ ᱡᱩᱨᱩᱜ ᱦᱩᱭᱩᱜᱼᱟ᱾ ᱠᱷᱟᱹᱨᱟᱹᱭ ᱦᱚᱸ ᱥᱟᱯᱷᱟᱜᱼᱟ ᱟᱨ ᱡᱚᱵᱽᱨᱟ ᱜᱤᱰᱤ ᱦᱚᱸ ᱵᱟᱝ ᱞᱟᱜᱟᱣ ᱤᱧᱟ᱾ ᱛᱚ ᱡᱟᱠ ᱜᱮ, ᱚᱠᱚᱭ ᱠᱚ ᱱᱚᱝᱠᱟ ᱨᱟᱵᱟᱝ ᱫᱤᱱ ᱡᱩᱨᱩᱜ ᱯᱮ ᱠᱩᱥᱤᱭᱟᱜᱼᱟ, ᱠᱚᱢᱮᱱᱴ ᱯᱮ᱾ ᱥᱮᱸᱜᱮᱞ ᱞᱳᱵᱷ ᱛᱮ ᱱᱚᱛᱮ ᱧᱮᱞᱮ ᱯᱮ, ᱫᱤᱫᱤ ᱦᱚᱸᱭ ᱦᱮᱡ ᱮᱱᱟ᱾ ᱡᱟᱦᱟᱸ ᱜᱮᱯᱮ ᱞᱟᱹᱭ, ᱨᱟᱵᱟᱝ ᱫᱤᱱ ᱫᱟᱜ ᱧᱮᱞᱛᱮ ᱡᱟᱦᱟᱸ ᱞᱮᱠᱟ ᱵᱚᱛᱚᱨ ᱵᱩᱡᱷᱟᱹᱜᱼᱟ, ᱚᱱᱠᱟ ᱜᱮ ᱥᱮᱸᱜᱮᱞ ᱧᱮᱞ ᱛᱮᱦᱚᱸ ᱞᱳᱵᱷ ᱜᱮ ᱟᱹᱭᱠᱟᱹᱜᱼᱟ, ᱵᱟᱝ ᱥᱮ? ᱛᱚ ᱡᱟᱠ ᱜᱮ, ᱵᱟᱹᱭ ᱵᱟᱹᱭ ᱛᱮ ᱦᱚᱲ ᱞᱮ ᱥᱟᱸᱜᱮ ᱪᱟᱞᱟᱜ ᱠᱟᱱᱟ᱾ ᱢᱟᱨᱥᱟᱞ ᱵᱷᱟᱭ ᱦᱚᱸ ᱦᱮᱡ ᱮᱱᱟ ᱡᱩᱨᱩᱜ ᱞᱟᱹᱜᱤᱫ᱾ ᱟᱨ ᱦᱩᱰᱤᱧ ᱵᱮᱲᱟ ᱨᱮᱱᱟᱜ ᱠᱟᱛᱷᱟ ᱯᱮ ᱫᱤᱥᱟᱹᱭᱮᱫᱟ? ᱚᱠᱟ ᱞᱮᱠᱟ ᱢᱟᱨᱟᱝ ᱦᱚᱲ ᱠᱚ ᱡᱩᱨᱩᱜ ᱞᱟᱹᱜᱤᱫ ᱯᱟᱞᱦᱟ ᱠᱚ ᱟᱹᱜᱩ ᱦᱚᱪᱚ ᱵᱚᱱ ᱠᱟᱱ ᱛᱟᱦᱮᱸ ᱠᱟᱱᱟ, ᱟᱨ ᱟᱠᱚ ᱫᱚ ᱫᱩᱲᱩᱵ ᱠᱟᱛᱮ ᱟᱨᱟᱢ ᱥᱮ ᱠᱚ ᱡᱩᱨᱩᱜ ᱠᱟᱱ ᱛᱟᱦᱮᱸ ᱠᱟᱱᱟ᱾ ᱛᱚ ᱡᱟᱠ ᱜᱮ, ᱱᱚᱣᱟ ᱠᱚᱫᱚ ᱤᱧ ᱫᱚ ᱯᱨᱚᱪᱩᱨᱤᱧ ᱯᱷᱮᱥ ᱟᱠᱟᱫᱟ᱾ ᱟᱨ ᱱᱚᱛᱮ ᱢᱟᱨᱥᱟᱞ ᱵᱷᱟᱭ ᱦᱚᱸ ᱚᱱᱟ ᱠᱚᱭ ᱯᱷᱮᱥ ᱮᱫᱟ᱾ ᱵᱟᱝ ᱵᱟᱝ, ᱤᱧ ᱟᱨ ᱫᱤᱫᱤ ᱫᱚ ᱵᱟᱹᱞᱤᱧ ᱢᱮᱱ ᱟᱠᱟᱫᱮᱭᱟ, ᱟᱡ ᱵᱩᱡᱽ ᱛᱮᱜᱮᱭ ᱟᱹᱜᱩᱭᱮᱫᱟ᱾ ᱟᱨ ᱥᱟᱦᱚᱥ ᱧᱮᱞ ᱛᱟᱭ ᱯᱮ, ᱟᱡ ᱱᱤᱡᱮ ᱥᱟᱵ ᱠᱟᱛᱮ ᱵᱩᱥᱩᱵ ᱮ ᱫᱷᱚᱨᱟᱣ ᱮᱫᱟ᱾ ᱟᱨ ᱧᱮᱞ ᱯᱮ, ᱱᱚᱛᱮ ᱠᱷᱳᱭ ᱟᱛᱟᱜ ᱠᱟᱱᱟ᱾ ᱠᱟᱹᱴᱤᱡ ᱨᱮ ᱯᱨᱚᱪᱩᱨ ᱱᱚᱝᱠᱟ ᱡᱩᱨᱩᱜ ᱡᱩᱨᱩᱜ ᱛᱮ ᱠᱷᱳᱭ ᱟᱛᱟ ᱡᱚᱢ ᱦᱩᱭ ᱠᱟᱱᱟ᱾ ᱢᱟᱡᱷᱮ ᱢᱟᱡᱷᱮ ᱛᱚ ᱚᱲᱟᱜ ᱨᱮᱱᱟᱜ ᱦᱩᱲᱩ ᱟᱹᱜᱩ ᱠᱟᱛᱮ ᱱᱚᱝᱠᱟ ᱡᱩᱨᱩᱜ ᱥᱮᱸᱜᱮᱞ ᱨᱤᱧ ᱜᱤᱰᱤ ᱵᱟᱲᱟ ᱟᱠᱟᱫᱟ, ᱮᱠᱷᱮᱱ ᱠᱷᱳᱭ ᱟᱛᱟ ᱡᱚᱢ ᱞᱳᱵᱷ ᱛᱮ᱾ ᱛᱚ ᱡᱟᱠ ᱜᱮ, ᱱᱮᱛᱟᱨ ᱚᱱᱟ ᱠᱚ ᱠᱟᱛᱷᱟᱧ ᱫᱤᱥᱟᱹ ᱞᱮᱠᱷᱟᱱ ᱫᱚᱢᱮ ᱞᱟᱸᱫᱟ ᱥᱟᱱᱟᱧᱟ ᱟᱨ ᱟᱯᱥᱳᱥ ᱤᱧ ᱵᱩᱡᱷᱟᱹᱣᱟ, ᱛᱤᱱᱟᱹᱜ ᱞᱚᱜᱚᱱ ᱛᱟᱵ ᱪᱟᱞᱟᱣ ᱮᱱᱟ ᱚᱱᱟ ᱠᱚ ᱫᱤᱱ᱾ ᱛᱚ ᱡᱟᱠ ᱜᱮ, ᱱᱚᱛᱮ ᱢᱟᱨᱥᱟᱞ ᱵᱷᱟᱭ ᱦᱚᱸ ᱠᱷᱳᱭ ᱟᱛᱟ ᱡᱚᱢᱮ ᱫᱷᱩᱨᱟᱹᱣ ᱠᱟᱱᱟ᱾ ᱤᱧ ᱦᱚᱸᱧ ᱡᱚᱢ ᱠᱮᱭᱟ, ᱢᱮᱱᱠᱷᱟᱱ ᱵᱟᱹᱧ ᱵᱨᱟᱥ ᱟᱠᱟᱱᱟ᱾